ᱚᱱᱟ ᱞᱮᱠᱟ ᱪᱟᱞᱟᱜ ᱥᱟᱱᱟᱭᱮᱫ ᱠᱚ, ᱩᱱᱠᱩ ᱞᱟᱹᱜᱤᱫ ᱜᱮ ᱱᱚᱣᱟ ᱵᱷᱤᱰᱤᱭᱳ ᱫᱚ ᱠᱟᱱᱟ᱾ ᱡᱮᱢᱚᱱ ᱟᱹᱠᱤᱞᱟᱱ ᱠᱚᱞᱮ ᱦᱩᱭᱩᱜ, ᱢᱮᱛᱟᱜ ᱢᱮ 70 ᱵᱚᱪᱷᱚᱨ ᱨᱮᱦᱚᱸ ᱫᱩᱠ ᱟᱨ ᱠᱚᱥᱴᱚ ᱢᱮᱱᱟᱜᱼᱟ, 80 ᱵᱚᱪᱷᱚᱨ ᱦᱟᱹᱵᱤᱡ ᱩᱱᱤ ᱛᱟᱦᱮᱱ ᱠᱟᱱ ᱨᱮᱦᱚᱸ ᱮᱱᱦᱚᱸ ᱫᱩᱠ ᱟᱨ ᱠᱚᱥᱴᱚ ᱠᱚᱜᱮ ᱢᱮᱱᱟᱜᱼᱟ᱾ ᱟᱨᱮ ᱢᱮᱱᱫᱟ ᱚᱱᱟ ᱟᱞᱮᱭᱟᱜ ᱫᱤᱱ ᱫᱚ ᱯᱟᱨᱚᱢ ᱤᱫᱤᱜ ᱠᱟᱱᱟ, ᱥᱚᱢᱚᱭ ᱫᱚ ᱯᱟᱨᱚᱢ ᱤᱫᱤᱜ ᱠᱟᱱᱟ᱾ ᱱᱚᱣᱟ ᱯᱟᱴ ᱨᱮ ᱢᱤᱫᱴᱤᱡ ᱦᱩᱫᱤᱥ ᱨᱮᱭᱟᱜ ᱠᱟᱛᱷᱟ ᱱᱚᱣᱟ ᱠᱟᱱ ᱜᱮᱭᱟ, ᱤᱥᱥᱚᱨ ᱴᱷᱮᱡ ᱛᱮᱦᱮᱧ ᱪᱮᱫ ᱞᱮᱠᱟ ᱟᱢᱮᱢ ᱢᱚᱱᱮ ᱡᱚᱝ ᱠᱟᱱᱟ, ᱪᱮᱫ ᱞᱮᱠᱟ ᱟᱢᱟᱜ ᱢᱚᱱ ᱨᱮᱢ ᱜᱚᱴᱟᱭᱮᱫᱟ? ᱟᱯᱮ ᱡᱚᱛᱚ ᱠᱚ ᱡᱤᱥᱩ ᱢᱟᱨᱟᱝ ᱡᱚᱭ ᱢᱟᱹᱥᱤ ᱠᱤ᱾ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱫᱮᱞᱟ ᱛᱮᱦᱮᱧᱟᱜ ᱱᱚᱣᱟ ᱠᱟᱹᱴᱤᱡ ᱵᱷᱤᱰᱤᱭᱳ ᱦᱚᱛᱮ ᱛᱮ ᱤᱥᱥᱚᱨᱟᱜ ᱠᱟᱛᱷᱟ ᱨᱮ ᱟᱵᱚᱣᱟᱜ ᱢᱚᱱᱮ ᱟᱨ ᱫᱷᱮᱭᱟᱱ ᱵᱚᱱ ᱞᱟᱜᱟᱣ ᱛᱟᱵᱚᱱᱟ ᱟᱨ ᱦᱩᱫᱤᱥ ᱵᱚᱱ ᱟᱨ ᱵᱚᱱ ᱜᱟᱸᱰᱚᱱᱟ ᱟᱨ ᱤᱥᱥᱚᱨᱟᱜ ᱠᱟᱛᱷᱟ ᱥᱮᱫ ᱠᱷᱚᱡ ᱢᱤᱫᱴᱮᱡ ᱵᱤᱥᱮᱥ ᱢᱟᱨᱜᱚᱫᱚᱨᱥᱚᱱ ᱪᱮᱫ ᱵᱚᱱ ᱧᱟᱢ ᱮᱫᱟ᱾ ᱟᱫᱚᱧ ᱢᱮᱱ ᱠᱮᱭᱟ ᱱᱚᱣᱟ ᱵᱷᱤᱰᱤᱭᱳ ᱢᱟ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ ᱟᱨ ᱱᱚᱣᱟ ᱫᱷᱮᱭᱟᱱ ᱨᱮ ᱥᱮ ᱢᱚᱱᱮ ᱞᱟᱜᱟᱣ ᱨᱮ ᱟᱢ ᱦᱚᱸ ᱜᱚᱲᱚᱜ ᱢᱮ, ᱥᱮ ᱤᱥᱥᱚᱨᱟᱜ ᱱᱚᱣᱟ ᱠᱟᱛᱷᱟ ᱨᱮ ᱫᱮᱞᱟ ᱦᱩᱫᱤᱥ ᱟᱨ ᱜᱟᱸᱰᱚᱱ ᱨᱮ ᱟᱢ ᱦᱚᱸ ᱜᱚᱲᱚᱜ ᱢᱮ, ᱡᱮᱢᱚᱱ ᱢᱤᱫᱴᱮᱡ ᱱᱟᱣᱟ ᱵᱷᱚᱨ ᱟᱨ ᱥᱟᱹᱦᱟᱹᱭ ᱟᱵᱚ ᱵᱚᱱ ᱧᱟᱢ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱠᱚᱭᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱠᱟᱢ, ᱡᱮᱢᱚᱱ ᱤᱥᱥᱚᱨᱟᱜ ᱠᱟᱛᱷᱟ ᱨᱮᱭᱟᱜ ᱵᱷᱤᱰᱤᱭᱳ ᱠᱚ ᱟᱢᱮᱢ ᱧᱟᱢ ᱟᱨ ᱚᱱᱟ ᱠᱚ ᱦᱚᱛᱮ ᱛᱮ ᱟᱢᱟᱜ ᱡᱤᱭᱚᱱ ᱨᱮ ᱟᱭᱢᱟ ᱩᱥᱠᱩᱨᱮᱢ ᱧᱟᱢ ᱟᱨ ᱚᱱᱠᱟ ᱞᱮᱠᱟ ᱤᱥᱥᱚᱨᱟᱜ ᱠᱟᱛᱷᱟ ᱠᱚᱨᱮ ᱡᱟᱢᱟᱲᱚᱜ ᱨᱮᱭᱟᱜ ᱢᱤᱫᱴᱮᱡ ᱵᱷᱚᱨ ᱟᱨ ᱥᱟᱹᱦᱟᱹᱭ ᱟᱢ ᱦᱚᱸᱢ ᱧᱟᱢ ᱫᱟᱲᱮᱭᱟᱜ᱾ ᱟᱫᱚ ᱱᱚᱣᱟ ᱵᱷᱤᱰᱤᱭᱳ ᱧᱮᱞ ᱞᱟᱦᱟ ᱨᱤᱧ ᱞᱟᱹᱭ ᱠᱮᱭᱟ, ᱛᱤᱱᱟᱹᱜ ᱫᱚ ᱵᱟᱭᱵᱮᱞ ᱨᱮᱭᱟᱜ ᱠᱟᱛᱷᱟ ᱵᱟᱯᱮ ᱢᱟᱱᱟᱣ ᱫᱟ ᱥᱮ ᱚᱱᱟ ᱞᱮᱠᱟ ᱟᱢ ᱵᱟᱢ ᱪᱟᱞᱟᱜ ᱠᱟᱱᱟ, ᱛᱚᱵᱮᱧ ᱢᱮᱱ ᱠᱮᱭᱟ ᱱᱚᱣᱟ ᱵᱷᱤᱰᱤᱭᱳ ᱫᱚ ᱟᱞᱚᱢ ᱧᱮᱞᱟ, ᱟᱢ ᱞᱟᱹᱜᱤᱫ ᱫᱚ ᱵᱟᱝ ᱠᱟᱱᱟ᱾ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱵᱟᱭᱵᱮᱞ ᱨᱮᱭᱟᱜ ᱠᱟᱛᱷᱟ ᱠᱚ ᱢᱟᱱᱟᱣᱮᱫ ᱠᱟᱱ ᱥᱮ ᱚᱱᱟ ᱠᱚ ᱢᱟᱱᱚᱛ ᱫᱟ ᱥᱮ ᱚᱱᱟ ᱞᱮᱠᱟ ᱪᱟᱞᱟᱜ ᱥᱟᱱᱟᱭᱮᱫ ᱠᱚ, ᱩᱱᱠᱩ ᱞᱟᱹᱜᱤᱫ ᱜᱮ ᱱᱚᱣᱟ ᱵᱷᱤᱰᱤᱭᱳ ᱫᱚ ᱠᱟᱱᱟ᱾ ᱫᱮᱞᱟ ᱛᱚᱵᱮ ᱵᱷᱤᱰᱤᱭᱳ ᱞᱟᱦᱟ ᱥᱮᱫ ᱵᱚᱱ ᱧᱮᱞᱟ᱾ ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱥᱮᱨᱮᱧ ᱠᱚ ᱯᱩᱛᱷᱤ, ᱢᱮᱛᱟᱜ ᱢᱮ ᱵᱷᱚᱡᱚᱱ ᱥᱚᱝᱦᱤᱛᱟ 90 ᱦᱟᱹᱴᱤᱧ ᱟᱨ ᱯᱟᱲᱦᱟᱣ ᱛᱮᱫ ᱫᱚ 12 ᱠᱟᱹᱞᱤ᱾ ᱚᱸᱰᱮ ᱱᱚᱝᱠᱟ ᱚᱞ ᱟᱠᱟᱱᱟ, ᱟᱞᱮᱭᱟᱜ ᱫᱤᱱ ᱠᱚ ᱞᱮᱠᱷᱟ ᱫᱚ ᱱᱚᱝᱠᱟ ᱵᱟᱲᱮ ᱪᱮᱫ ᱟᱞᱮ ᱢᱮ, ᱡᱮᱢᱚᱱ ᱟᱹᱠᱤᱞᱟᱱ ᱢᱚᱱ ᱞᱮ ᱧᱟᱢ ᱡᱚᱝ᱾ ᱱᱚᱣᱟ ᱥᱮᱨᱮᱧ ᱠᱚ ᱯᱩᱛᱷᱤ ᱨᱮ ᱢᱚᱥᱮᱭ ᱠᱚᱭ ᱡᱚᱝ ᱫᱟ, ᱢᱮᱛᱟᱜ ᱢᱮ ᱢᱚᱥᱮ ᱫᱚ ᱤᱥᱚᱨ ᱴᱷᱮᱡ ᱮ ᱠᱚᱭ ᱡᱚᱝ ᱫᱟ, ᱢᱮᱱᱫᱟᱭ, ᱟᱞᱮᱭᱟᱜ ᱫᱤᱱ ᱠᱚ ᱞᱮᱠᱷᱟ ᱪᱮᱫ ᱟᱞᱮ ᱢᱮ, ᱡᱮᱢᱚᱱ ᱟᱹᱠᱤᱞᱟᱱ ᱠᱚᱞᱮ ᱦᱩᱭᱩᱜ᱾ ᱟᱨ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱨᱮᱭᱟᱜ ᱜᱮ, ᱥᱮᱨᱮᱧ ᱠᱚ ᱯᱩᱛᱷᱤ ᱨᱮᱭᱟᱜ ᱜᱮ, ᱟᱨ ᱚᱱᱟ ᱚᱫᱽᱫᱷᱟᱭ ᱨᱮᱭᱟᱜ ᱜᱮ, ᱢᱮᱛᱟᱜ ᱢᱮ 90 ᱦᱟᱹᱴᱤᱧ, ᱟᱨ ᱯᱟᱲᱦᱟᱣ ᱛᱮᱫ ᱫᱚ 10 ᱠᱟᱹᱞᱤ ᱨᱮᱭᱟᱜ ᱵᱚᱱ ᱯᱟᱲᱦᱟᱣᱟ᱾ ᱚᱸᱰᱮᱭ ᱢᱮᱱᱫᱟ, ᱟᱞᱮᱭᱟᱜ ᱵᱟᱦᱟᱜ ᱫᱤᱱ ᱫᱚ 70 ᱥᱮᱨᱢᱟ ᱟᱨ ᱟᱹᱰᱤ ᱫᱟᱲᱮ ᱠᱷᱟᱱ 80 ᱥᱮᱨᱢᱟ ᱜᱮ᱾ ᱚᱱᱟ ᱠᱚ ᱨᱮᱭᱟᱜ ᱥᱟᱵᱟᱥᱤ ᱫᱚ ᱦᱟᱨᱚᱱ ᱟᱨ ᱫᱩᱠ ᱜᱮ, ᱮᱱᱛᱮ ᱯᱟᱨᱚᱢ ᱜᱚᱫᱚᱜᱼᱟ᱾ ᱚᱸᱰᱮᱭ ᱢᱮᱱᱫᱟ, ᱟᱞᱮᱭᱟᱜ ᱵᱟᱦᱟᱜ ᱥᱮᱨᱢᱟ ᱫᱚ, ᱢᱮᱛᱟᱜ ᱢᱮ, ᱟᱞᱮᱭᱟᱜ ᱱᱚᱣᱟ ᱫᱷᱟᱹᱨᱛᱤ ᱨᱮ ᱛᱟᱦᱮᱱ ᱨᱮᱭᱟᱜ ᱥᱚᱢᱚᱭ ᱫᱚ 70 ᱵᱚᱪᱷᱚᱨ, ᱟᱨ ᱚᱠᱚᱭ ᱛᱷᱚᱲᱟ ᱫᱟᱲᱮ ᱥᱚᱠᱛᱤ ᱧᱚᱜ ᱮ ᱛᱟᱦᱮᱱᱟ, ᱩᱱᱤ ᱫᱚ 80 ᱵᱚᱪᱷᱚᱨ᱾ ᱮᱱ ᱨᱮᱦᱚᱸ ᱱᱚᱣᱟ ᱨᱮᱭᱟᱜ ᱥᱟᱵᱟᱥᱤ ᱛᱮᱫ ᱫᱚ ᱪᱮᱫ? ᱫᱩᱠ ᱟᱨ ᱠᱚᱥᱴᱚ ᱜᱮ ᱢᱮᱱᱟᱜᱼᱟ᱾ ᱢᱮᱛᱟᱜ ᱢᱮ, 70 ᱵᱚᱪᱷᱚᱨ ᱨᱮᱦᱚᱸ ᱫᱩᱠ ᱟᱨ ᱠᱚᱥᱴᱚ ᱢᱮᱱᱟᱜᱼᱟ᱾ 80 ᱵᱚᱪᱷᱚᱨ ᱦᱟᱹᱵᱤᱡ ᱩᱱᱤ ᱛᱟᱦᱮᱱ ᱠᱟᱱ ᱨᱮᱦᱚᱸ, ᱮᱱᱦᱚᱸ ᱫᱩᱠ ᱟᱨ ᱠᱚᱥᱴᱚ ᱠᱚᱜᱮ ᱢᱮᱱᱟᱜᱼᱟ᱾ ᱟᱨᱮ ᱢᱮᱱᱫᱟ ᱚᱱᱟ ᱞᱟᱛᱟᱨ ᱧᱚᱜ ᱨᱮ, ᱢᱮᱱᱫᱟᱭ, ᱟᱨ ᱚᱱᱟ ᱟᱞᱮᱭᱟᱜ ᱫᱤᱱ ᱫᱚ ᱯᱟᱨᱚᱢ ᱤᱫᱤᱜ ᱠᱟᱱᱟ, ᱥᱚᱢᱚᱭ ᱫᱚ ᱯᱟᱨᱚᱢ ᱤᱫᱤᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱵᱟᱵᱚᱱ ᱵᱟᱰᱟᱭᱟ ᱱᱚᱣᱟ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱᱟ, ᱟᱨ ᱟᱵᱚᱣᱟᱜ ᱛᱤᱱᱟᱹᱜ ᱩᱢᱮᱨ ᱦᱟᱹᱵᱤᱡ ᱱᱚᱣᱟ ᱫᱷᱟᱹᱨᱛᱤ ᱨᱮᱵᱚᱱ ᱛᱟᱦᱮᱱᱟ, ᱟᱨ ᱟᱵᱚᱣᱟᱜ ᱦᱤᱡᱩᱜ ᱠᱟᱱ ᱡᱤᱭᱚᱱ ᱨᱮ ᱪᱮᱫ ᱦᱩᱭᱩᱜᱼᱟ, ᱟᱨ ᱪᱮᱫ ᱠᱚ ᱢᱩᱥᱠᱤᱞᱟᱜ ᱦᱮᱡ ᱯᱟᱲᱟᱜᱼᱟ, ᱱᱚᱣᱟ ᱟᱵᱚ ᱵᱟᱵᱚᱱ ᱵᱟᱰᱟᱭᱟ᱾ ᱱᱚᱰᱮ ᱢᱚᱥᱮ ᱤᱥᱚᱨ ᱴᱷᱮᱡ ᱠᱚᱭ ᱡᱚᱝ ᱫᱟ, ᱢᱮᱱᱫᱟᱭ, ᱟᱞᱮᱭᱟᱜ ᱫᱤᱱ ᱠᱚ ᱞᱮᱠᱷᱟ ᱵᱟᱲᱮ ᱪᱮᱫ ᱟᱞᱮ ᱢᱮ, ᱡᱮᱢᱚᱱ ᱟᱹᱠᱤᱞᱟᱱ ᱠᱚᱞᱮ ᱦᱩᱭᱩᱜ᱾ ᱪᱮᱫᱟᱜ ᱛᱮ ᱟᱞᱮᱭᱟᱜ ᱫᱤᱱ ᱟᱨ ᱚᱱᱟ ᱥᱚᱢᱚᱭ ᱫᱚ ᱯᱟᱨᱚᱢ ᱤᱫᱤᱜ ᱠᱟᱱᱟ᱾ ᱱᱚᱣᱟ 90 ᱦᱟᱹᱴᱤᱧ ᱨᱮ ᱢᱚᱥᱮᱭ ᱠᱚᱭ ᱡᱚᱝ ᱫᱟ, ᱟᱞᱮᱭᱟᱜ ᱫᱤᱱ ᱠᱚᱫᱚ, ᱟᱞᱮᱭᱟᱜ ᱥᱚᱢᱚᱭ ᱠᱚᱫᱚ ᱯᱟᱨᱚᱢ ᱤᱫᱤᱜ ᱠᱟᱱᱟ᱾ ᱪᱮᱫ ᱞᱮᱠᱟ ᱯᱟᱨᱚᱢ ᱤᱫᱤᱜ ᱠᱟᱱᱟ? ᱚᱱᱮ ᱜᱟᱰᱟ ᱫᱟᱜ ᱟᱹᱛᱩᱜ ᱞᱮᱠᱟ ᱟᱵᱚᱣᱟᱜ ᱩᱢᱮᱨ ᱦᱚᱸ ᱯᱟᱨᱚᱢᱚᱜ ᱠᱟᱱᱟ᱾ ᱟᱨ ᱚᱠᱟ ᱯᱟᱨᱚᱢᱚᱜ ᱠᱟᱱᱟ, ᱚᱱᱟ ᱫᱚ ᱵᱟᱝ ᱨᱩᱣᱟᱹᱲ ᱦᱤᱡᱩᱜᱼᱟ᱾ ᱛᱚᱵᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱣᱟᱜ ᱥᱚᱢᱚᱭ ᱠᱚᱫᱚ ᱯᱟᱨᱚᱢᱚᱜ ᱠᱟᱱᱟ᱾ ᱱᱚᱣᱟ ᱯᱟᱴ ᱨᱮ ᱢᱤᱫᱴᱤᱡ ᱦᱩᱫᱤᱥ ᱨᱮᱭᱟᱜ ᱠᱟᱛᱷᱟ ᱱᱚᱣᱟ ᱠᱟᱱ ᱜᱮᱭᱟ, ᱱᱩᱭ ᱢᱚᱥᱮᱭ ᱠᱚᱭ ᱡᱚᱝ ᱫᱟ, ᱢᱮᱱᱫᱟᱭ, ᱫᱤᱱ ᱠᱚ ᱞᱮᱠᱷᱟ ᱵᱟᱲᱮ ᱪᱮᱫ ᱞᱮ ᱢᱮ, ᱡᱮᱢᱚᱱ ᱟᱞᱮᱭᱟᱜ ᱫᱤᱱ ᱨᱮ ᱟᱞᱮ ᱦᱚᱸᱞᱮ ᱠᱚᱭ ᱡᱚᱝ ᱫᱟᱲᱮᱭᱟᱜ, ᱟᱞᱮ ᱦᱚᱸᱞᱮ ᱯᱨᱟᱨᱛᱷᱱᱟ ᱫᱟᱲᱮᱭᱟᱜ, ᱟᱨ ᱟᱞᱮ ᱦᱚᱸ ᱟᱢᱟᱜ ᱠᱟᱛᱷᱟ ᱨᱮ ᱢᱚᱱ ᱞᱮ ᱞᱟᱜᱟᱣ ᱫᱟᱲᱮᱭᱟᱜᱼᱟ, ᱚᱱᱠᱟ ᱢᱚᱥᱮᱭ ᱠᱚᱭ ᱡᱚᱝ ᱫᱟ᱾ ᱚᱱᱟ ᱤᱭᱟᱹᱛᱮ ᱟᱞᱮᱭᱟᱜ ᱫᱤᱱ ᱠᱚ ᱞᱮᱠᱷᱟ ᱵᱟᱲᱮ ᱪᱮᱫ ᱟᱞᱮ ᱢᱮ, ᱟᱹᱠᱤᱞᱟᱱ ᱠᱚᱞᱮ ᱦᱩᱭᱩᱜ, ᱪᱮᱫᱟᱜ ᱛᱮ ᱟᱞᱮᱭᱟᱜ ᱥᱚᱢᱚᱭ ᱫᱚ ᱯᱟᱨᱚᱢᱚᱜ ᱠᱟᱱᱟ᱾ ᱟᱵᱚ ᱵᱟᱵᱚᱱ ᱵᱟᱲᱟᱭᱟ ᱟᱵᱚᱣᱟᱜ ᱡᱤᱭᱚᱱ ᱨᱮ ᱛᱤᱱ ᱡᱚᱠᱷᱮᱡ ᱪᱮᱫ ᱦᱩᱭᱩᱜᱼᱟ, ᱪᱮᱫ ᱜᱷᱚᱴᱚᱱᱟ ᱜᱷᱚᱴᱟᱜᱼᱟ, ᱛᱤᱱᱟᱹᱜ ᱫᱤᱱ ᱵᱚᱱ ᱛᱟᱦᱮᱱᱟ᱾ ᱟᱫᱚ ᱟᱵᱚ ᱛᱮᱦᱮᱧ ᱡᱟᱹᱨᱩᱲ ᱠᱟᱱᱟ ᱤᱥᱥᱚᱨᱟᱜ ᱠᱟᱛᱷᱟ ᱠᱚ ᱥᱮ ᱤᱥᱥᱚᱨᱟᱜ ᱫᱩᱞᱟᱹᱲ ᱨᱮ ᱛᱟᱦᱮᱸ ᱠᱟᱛᱮᱡ ᱱᱚᱣᱟ ᱫᱷᱟᱹᱨᱛᱤ ᱵᱚᱱ ᱛᱟᱲᱟᱢ ᱟᱨ ᱟᱹᱰᱤ ᱦᱩᱥᱤᱭᱟᱹᱨ ᱛᱮ ᱟᱹᱠᱤᱞᱟᱱ ᱠᱚ ᱦᱩᱭ ᱠᱟᱛᱮᱡ ᱱᱚᱣᱟ ᱫᱷᱟᱹᱨᱛᱤ ᱟᱵᱚ ᱵᱚᱱ ᱛᱟᱲᱟᱢ ᱡᱮᱢᱚᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱫᱚ ᱢᱤᱫᱴᱮᱱ ᱟᱹᱠᱤᱞᱟᱱ, ᱢᱮᱛᱟᱜ ᱢᱮ, ᱟᱹᱠᱤᱞᱟᱱ ᱦᱚᱲᱟᱜ ᱠᱚᱭ ᱡᱚᱝ ᱟᱨ ᱱᱮᱦᱚᱨ ᱫᱚ ᱱᱚᱜᱼᱚ ᱱᱚᱝᱠᱟ ᱦᱩᱭᱩᱜ ᱠᱟᱱᱟ᱾ ᱵᱟᱭᱵᱮᱞ ᱠᱷᱚᱡ ᱟᱨ ᱢᱤᱫᱴᱮᱡ ᱵᱮᱵᱩᱡᱽ ᱦᱚᱲ, ᱢᱮᱛᱟᱜ ᱢᱮ, ᱢᱤᱫᱴᱮᱡ ᱢᱩᱨᱠᱷ ᱦᱚᱲ ᱵᱟᱵᱚᱫ ᱨᱮᱵᱚᱱ ᱧᱮᱞᱟ, ᱩᱱᱤ ᱪᱮᱫ ᱞᱮᱠᱟ ᱤᱥᱥᱚᱨ ᱴᱷᱮᱡ ᱮ ᱢᱮᱱᱫᱟ᱾ ᱚᱱᱟ ᱵᱚᱱ ᱧᱟᱢᱟ ᱞᱩᱠ ᱮ ᱚᱞ ᱠᱟᱜ ᱵᱷᱟᱹᱜᱤ ᱥᱚᱢᱵᱟᱫ 12 ᱦᱟᱹᱴᱤᱧ ᱟᱨ 16 ᱠᱟᱹᱞᱤ ᱠᱷᱚᱡ ᱵᱚᱱ ᱯᱟᱲᱦᱟᱣᱟ 20 ᱠᱟᱹᱞᱤ ᱦᱟᱹᱵᱤᱡ ᱨᱮ᱾ ᱚᱸᱰᱮ ᱚᱞ ᱟᱠᱟᱱᱟ, ᱟᱫᱚ ᱢᱤᱫᱴᱮᱱ ᱯᱷᱮᱱ ᱮ ᱞᱟᱹᱭᱟᱫ ᱠᱚᱣᱟ, ᱮᱱ ᱠᱟᱛᱷᱟᱭ ᱢᱤᱫᱴᱮᱱ ᱠᱤᱥᱟᱹᱬ ᱦᱚᱲᱟᱜ ᱚᱛ ᱨᱮ ᱟᱥᱮᱡ ᱛᱟᱥᱮᱡ ᱩᱯᱡᱟᱹᱣ ᱮᱱᱟ᱾ ᱢᱤᱫᱴᱮᱡ ᱠᱤᱥᱟᱹᱬ ᱦᱚᱲᱮ ᱛᱟᱦᱮᱸ ᱠᱟᱱᱟ ᱟᱨ ᱩᱱᱤᱭᱟᱜ ᱠᱷᱮᱛ ᱨᱮ ᱟᱭᱢᱟ ᱩᱛᱟᱹᱨ ᱦᱩᱲᱩ ᱪᱟᱣᱞᱮ ᱠᱚ ᱩᱯᱡᱟᱹᱣ ᱮᱱᱟ ᱟᱨ ᱟᱹᱰᱤ ᱟᱭᱢᱟ ᱩᱛᱟᱹᱨ ᱪᱟᱥ ᱦᱩᱭᱮᱱ ᱛᱟᱭᱟ᱾ ᱟᱨ ᱚᱱᱟ ᱠᱚ ᱥᱟᱢᱴᱟᱣ ᱠᱟᱛᱮ ᱟᱹᱰᱤ ᱢᱟᱨᱟᱝ ᱚᱲᱟᱜ ᱜᱚᱫᱟᱢ ᱨᱮᱭ ᱫᱚᱦᱚ ᱠᱮᱫᱟ᱾ ᱟᱨ ᱫᱩᱲᱩᱵ ᱠᱟᱛᱮ ᱟᱭᱟᱜ ᱚᱲᱟᱜ ᱨᱮ ᱟᱭᱟᱜ ᱢᱚᱱᱮᱭ ᱢᱮᱛᱟᱭ ᱠᱟᱱᱟ, "ᱢᱟ, ᱧᱩᱭ ᱢᱮ, ᱡᱚᱢ ᱢᱮ, ᱢᱟ ᱡᱚᱢ ᱧᱩᱭ ᱢᱮ ᱟᱨ ᱟᱹᱰᱤ ᱨᱟᱹᱥᱠᱟᱹ ᱛᱮ ᱛᱟᱦᱮᱱ ᱢᱮ᱾" ᱱᱚᱰᱮ ᱫᱚ ᱟᱭᱟᱜ ᱱᱩᱭ ᱠᱤᱥᱟᱹᱬ ᱦᱚᱲ ᱟᱭᱢᱟ ᱩᱛᱟᱹᱨ ᱦᱩᱭᱮᱱ ᱛᱟᱭᱟ ᱟᱨ ᱟᱭᱟᱜ ᱢᱚᱱᱮᱭ ᱢᱮᱛᱟᱭ ᱠᱟᱱᱟ, "ᱢᱟ ᱧᱩ ᱡᱚᱢ ᱢᱮ ᱟᱨ ᱟᱹᱰᱤ ᱨᱟᱹᱥᱠᱟᱹ ᱛᱮ ᱛᱟᱦᱮᱱ ᱢᱮ, ᱢᱮᱛᱟᱜ ᱢᱮ ᱟᱹᱰᱤ ᱤᱱᱡᱚᱭ ᱢᱮ ᱛᱮᱦᱮᱧ ᱱᱤᱛᱚᱜ ᱫᱚ, ᱪᱮᱫᱟᱜ ᱛᱮ ᱤᱧ ᱴᱷᱮᱱ ᱟᱭᱢᱟ ᱢᱮᱱᱟᱜᱼᱟ᱾" ᱟᱫᱚ ᱢᱩᱪᱟᱹᱫᱟᱜ ᱠᱟᱹᱞᱤ ᱨᱮ ᱯᱨᱚᱵᱷᱩ ᱡᱤᱥᱩ ᱢᱟᱹᱥᱤ, ᱢᱮᱛᱟᱜ ᱢᱮ ᱤᱥᱥᱚᱨ ᱵᱟᱵᱟᱭ ᱢᱮᱱ ᱨᱩᱣᱟᱹᱲ ᱫᱟ, ᱤᱥᱥᱚᱨ ᱥᱮᱫ ᱠᱷᱚᱱ ᱢᱤᱫᱴᱮᱡ ᱟᱲᱟᱝ ᱩᱱᱤᱭ ᱟᱸᱡᱚᱢ ᱫᱟ᱾ ᱚᱱᱟ 20 ᱠᱟᱹᱞᱤ ᱨᱮᱭᱟᱜ ᱵᱚᱱ ᱯᱟᱲᱦᱟᱣᱟ᱾ ᱢᱮᱱᱠᱷᱟᱱ ᱤᱥᱥᱚᱨ ᱫᱚᱭ ᱢᱮᱛᱟ ᱫᱮᱭᱟ, "ᱮ ᱵᱮᱵᱩᱡᱽ, ᱱᱤᱭᱟᱹ ᱧᱤᱫᱟᱹ ᱜᱮ ᱟᱢᱟᱜ ᱡᱤᱣᱤ ᱫᱚ ᱟᱢ ᱠᱷᱚᱱ ᱠᱚ ᱠᱷᱚᱡᱟ, ᱟᱫᱚ ᱚᱱᱮᱢ ᱛᱮᱭᱟᱨ ᱟᱠᱟᱫ ᱫᱚ ᱚᱠᱚᱭᱟᱜ ᱦᱩᱭᱩᱜᱼᱟ?" ᱢᱮᱱᱫᱟᱭ, "ᱮ ᱵᱮᱵᱩᱡᱽ, ᱱᱤᱭᱟᱹ ᱧᱤᱫᱟᱹ ᱜᱮ ᱟᱢᱟᱜ ᱡᱤᱣᱤ ᱫᱚ ᱛᱮᱦᱮᱧᱮᱢ ᱨᱮᱡ ᱚᱪᱚᱜᱼᱟ, ᱟᱢᱟᱜ ᱦᱚᱲᱢᱚ ᱠᱷᱚᱡ ᱡᱤᱣᱤ ᱫᱚ ᱩᱰᱩᱝᱚᱜᱼᱟ᱾ ᱛᱚᱵᱮ ᱚᱱᱮ ᱫᱷᱟᱹᱨᱛᱤ ᱨᱮ ᱟᱢ ᱚᱠᱟᱢ ᱛᱮᱭᱟᱨ ᱟᱠᱟᱫ ᱟᱨ ᱜᱩᱫᱟᱢ ᱠᱚᱨᱮᱢ ᱵᱷᱚᱨᱟᱣ ᱟᱠᱟᱫ ᱟᱭᱢᱟ ᱩᱛᱟᱹᱨ ᱦᱩᱲᱩ ᱪᱟᱣᱞᱮ ᱥᱮ ᱟᱭᱢᱟ ᱩᱛᱟᱹᱨ ᱫᱷᱚᱱ ᱫᱩᱞᱟᱹᱛ ᱟᱢᱟᱜ, ᱚᱱᱟ ᱫᱚ ᱚᱠᱚᱭᱟᱜ ᱦᱩᱭᱩᱜᱼᱟ?" ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱟᱨᱭᱟ ᱯᱟᱴ ᱨᱮ ᱛᱤᱦᱤᱧ ᱟᱵᱚ ᱵᱚᱱ ᱧᱟᱢ ᱮᱫᱟ, ᱢᱮᱛᱟᱜ ᱢᱮ, ᱥᱮᱨᱮᱧ ᱠᱚ 90 ᱦᱟᱹᱴᱤᱧ ᱟᱨ ᱱᱚᱣᱟ ᱞᱩᱠ ᱵᱷᱟᱹᱜᱤ ᱥᱚᱢᱵᱟᱫ 12 ᱦᱟᱹᱴᱤᱧ 16 ᱠᱷᱚᱱ 20 ᱠᱟᱹᱞᱤ ᱨᱮ᱾ ᱱᱚᱰᱮ ᱢᱤᱫ ᱟᱹᱠᱤᱞᱟᱱ ᱦᱚᱲᱟᱜ ᱢᱚᱱᱮ ᱡᱚᱝ ᱵᱚᱱ ᱟᱸᱡᱚᱢ ᱮᱫᱟ ᱟᱨ ᱢᱤᱫᱴᱮᱱ ᱞᱮᱞᱦᱟ ᱦᱚᱲ, ᱢᱮᱛᱟᱜ ᱢᱮ ᱢᱩᱨᱠᱷ ᱦᱚᱲᱟᱜ ᱢᱚᱱᱮ ᱡᱚᱝ ᱵᱚᱱ ᱟᱸᱡᱚᱢ ᱮᱫᱟ᱾ ᱢᱤᱫ ᱟᱹᱠᱤᱞᱟᱱᱤᱡ ᱫᱚᱭ ᱢᱮᱱᱫᱟ, ᱤᱧᱟᱹᱜ ᱫᱤᱱ ᱞᱮᱠᱷᱟ ᱠᱚ ᱪᱮᱫ ᱟᱹᱧ ᱢᱮ, ᱡᱮᱢᱚᱱ ᱟᱹᱠᱤᱞᱟᱱᱤᱧ ᱦᱩᱭᱩᱜ᱾ ᱪᱮᱫᱟᱜ ᱛᱮ ᱟᱞᱮᱭᱟᱜ ᱥᱚᱢᱚᱭ ᱫᱚ ᱯᱟᱨᱚᱢ ᱤᱫᱤᱜ ᱠᱟᱱᱟ, ᱟᱞᱮᱭᱟᱜ ᱩᱢᱮᱨ ᱫᱚ ᱯᱟᱨᱚᱢ ᱤᱫᱤᱜ ᱠᱟᱱᱟ᱾ ᱟᱨ ᱱᱩᱭ ᱞᱮᱞᱦᱟ ᱦᱚᱲᱮ ᱢᱮᱱᱫᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱢᱚᱱᱮ ᱪᱮᱫ ᱦᱩᱭᱩᱜᱼᱟ ᱢᱚᱱᱮ, ᱟᱢ ᱚᱱᱠᱟ ᱜᱮ ᱨᱟᱹᱥᱠᱟᱹ ᱡᱚᱝ ᱢᱮ, ᱪᱮᱫᱟᱜ ᱛᱮ ᱟᱭᱢᱟ ᱢᱮᱱᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱦᱚᱸ, ᱟᱵᱚ ᱴᱷᱮᱡ ᱯᱟᱥᱮᱡ ᱟᱥᱮᱡ ᱛᱟᱥᱮᱡ ᱡᱟᱦᱟᱸᱭ ᱠᱚ ᱴᱷᱮᱡ ᱢᱮᱱᱟᱜᱼᱟ, ᱟᱵᱚ ᱴᱷᱮᱡ ᱡᱟ ᱩᱰᱤᱡ ᱴᱟᱠᱟ ᱯᱚᱭᱥᱟ ᱢᱮᱱᱟᱜᱼᱟ, ᱟᱵᱚ ᱴᱷᱮᱡ ᱡᱟᱜᱮ ᱡᱚᱢᱤ ᱡᱟᱭᱜᱟ ᱢᱮᱱᱟᱜᱼᱟ, ᱟᱫᱚ ᱛᱤᱦᱤᱧ ᱟᱢ ᱪᱮᱫ ᱞᱮᱠᱟᱢ ᱦᱩᱫᱤᱥ ᱫᱟ? ᱤᱥᱥᱚᱨ ᱴᱷᱮᱡ ᱛᱤᱦᱤᱧ ᱪᱮᱫ ᱞᱮᱠᱟ ᱟᱢᱮᱢ ᱢᱚᱱᱮ ᱡᱚᱝ ᱠᱟᱱᱟ? ᱪᱮᱫ ᱞᱮᱠᱟ ᱟᱢᱟᱜ ᱢᱚᱱ ᱨᱮᱢ ᱜᱚᱴᱟᱭᱮᱫᱟ? ᱚᱱᱟ ᱛᱮᱦᱮᱧ ᱟᱹᱰᱤ ᱦᱩᱫᱤᱥ ᱟᱨ ᱜᱟᱸᱰᱚᱱ ᱡᱟᱹᱨᱩᱲ ᱠᱟᱱᱟ᱾ ᱟᱫᱚ ᱟᱵᱚᱣᱟᱜ ᱡᱟᱹᱨᱩᱲ ᱫᱚ ᱱᱚᱣᱟ ᱠᱟᱱ ᱜᱮᱭᱟ, ᱥᱚᱥᱛᱚᱨ ᱟᱵᱚᱭ ᱢᱮᱛᱟ ᱵᱚᱱ ᱠᱟᱱᱟ, ᱡᱮᱢᱚᱱ ᱩᱱᱤ ᱟᱹᱠᱤᱞᱟᱱ ᱦᱚᱲ ᱞᱮᱠᱟ ᱵᱚᱱ ᱦᱩᱭᱩᱜ, ᱟᱵᱚᱣᱟᱜ ᱫᱤᱱ ᱞᱮᱠᱷᱟ ᱵᱚᱱ ᱪᱮᱫ᱾ ᱟᱵᱚᱣᱟᱜ, ᱢᱮᱛᱟᱜ ᱢᱮ, ᱫᱤᱱ ᱞᱮᱠᱷᱟ ᱫᱚ ᱪᱮᱫ? ᱢᱤᱢᱤᱫ ᱥᱚᱢᱚᱭ ᱨᱮᱭᱟᱜ ᱢᱚᱡᱽ ᱛᱮᱵᱚᱱ ᱦᱩᱫᱤᱥ ᱫᱟᱲᱮᱭᱟᱜ, ᱛᱤᱱ ᱥᱚᱢᱚᱭ ᱠᱚᱭ ᱡᱚᱝ ᱦᱩᱭᱩᱜᱼᱟ, ᱪᱮᱫ ᱞᱮᱠᱟᱛᱮ ᱠᱚᱭ ᱡᱚᱝ ᱦᱩᱭᱩᱜᱼᱟ, ᱟᱹᱣᱲᱤ ᱯᱟᱹᱛᱷᱟᱹᱲᱤ ᱥᱚᱢᱚᱭ ᱟᱨ ᱚᱠᱛᱮ ᱵᱟᱵᱚᱱ ᱯᱟᱨᱚᱢᱟ, ᱤᱥᱥᱚᱨᱟᱜ ᱠᱟᱛᱷᱟ ᱯᱟᱲᱦᱟᱣ ᱛᱮ ᱥᱚᱢᱚᱭ ᱵᱚᱱ ᱯᱟᱨᱚᱢᱟ, ᱤᱥᱥᱚᱨ ᱫᱮᱣᱟ ᱥᱮᱣᱟ ᱛᱮ ᱥᱚᱢᱚᱭ ᱵᱚᱱ ᱯᱟᱨᱚᱢᱟ, ᱜᱤᱨᱡᱟᱹ ᱫᱮᱣᱟ ᱥᱮᱣᱟ ᱛᱮ ᱥᱚᱢᱚᱭ ᱵᱚᱱ ᱯᱟᱨᱚᱢᱟ, ᱜᱷᱟᱨᱚᱸᱡᱽ ᱯᱚᱨᱤᱵᱟᱨ ᱡᱚᱛᱚ ᱢᱤᱫ ᱠᱟᱛᱮ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨ ᱮᱭᱟ᱾ ᱟᱹᱣᱲᱤ ᱯᱟᱹᱛᱷᱟᱹᱣᱲᱤ ᱥᱚᱢᱚᱭ ᱟᱨ ᱚᱠᱛᱮ ᱠᱚ ᱵᱟᱵᱚᱱ ᱦᱟᱱᱛᱮ ᱱᱟᱛᱮ ᱦᱚᱪᱚᱜᱼᱟ᱾ ᱚᱱᱟ ᱤᱭᱟᱹᱛᱮ ᱟᱵᱚ ᱥᱚᱱᱛᱚᱨ ᱠᱟᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱛᱟᱲᱟᱢ ᱦᱩᱭᱩᱜ ᱛᱟᱵᱚᱱᱟ᱾ ᱚᱱᱟᱜᱮ ᱫᱤᱱ ᱞᱮᱠᱷᱟ ᱠᱟᱱᱟ᱾ ᱚᱱᱠᱟ ᱞᱮᱠᱟᱛᱮ ᱟᱹᱠᱤᱞᱟᱱ ᱠᱚᱵᱚᱱ ᱦᱩᱭᱩᱜ ᱠᱟᱱᱟ᱾ ᱪᱮᱫᱟᱜ ᱛᱮ ᱟᱵᱚᱣᱟᱜ ᱥᱚᱢᱚᱭ ᱠᱚᱫᱚ ᱯᱟᱨᱚᱢ ᱤᱫᱤᱜ ᱠᱟᱱᱟ᱾ ᱱᱚᱣᱟ ᱵᱚᱱ ᱵᱟᱰᱟᱭ ᱜᱮᱭᱟ ᱡᱚᱛᱚ ᱦᱚᱲ᱾ ᱟᱵᱚ ᱡᱚᱛᱚ ᱵᱚᱱ ᱵᱟᱰᱟᱭ ᱜᱮᱭᱟ ᱢᱤᱫ ᱫᱤᱱ ᱫᱷᱟᱹᱨᱛᱤ ᱵᱟᱹᱜᱤᱭᱟᱜ ᱜᱮ ᱦᱩᱭᱩᱜᱼᱟ᱾ ᱱᱚᱣᱟ ᱫᱷᱟᱹᱨᱛᱤ ᱠᱷᱚᱡ ᱪᱟᱞᱟᱜ ᱦᱩᱭᱩᱜᱼᱟ᱾ ᱚᱱᱟ ᱤᱭᱟᱹᱛᱮ ᱛᱮᱦᱮᱧ ᱟᱵᱚ ᱫᱤᱱ ᱟᱨ ᱚᱠᱛᱮ ᱡᱚᱛᱚ ᱵᱚᱱ ᱵᱟᱰᱟᱭ ᱫᱟᱲᱮᱭᱟᱜ ᱡᱟᱛᱮ ᱢᱤᱫ ᱫᱤᱱ ᱵᱟᱹᱜᱤ ᱦᱩᱭᱩᱜᱼᱟ᱾ ᱟᱨ ᱤᱥᱥᱚᱨ ᱫᱮᱣᱟ ᱥᱮᱣᱟ ᱨᱮ ᱱᱚᱣᱟ ᱡᱤᱭᱚᱱᱤᱧ ᱠᱷᱮᱢᱟᱣ ᱡᱮᱢᱚᱱ᱾ ᱵᱟᱭᱵᱮᱞ ᱨᱮ ᱢᱤᱫᱴᱮᱱ ᱟᱹᱠᱤᱞᱟᱱ ᱦᱚᱲᱟᱜ ᱪᱟᱹᱞᱤ ᱪᱚᱞᱚᱱ ᱵᱚᱱ ᱧᱮᱞᱟ, ᱟᱨ ᱚᱱᱟ ᱵᱚᱱ ᱧᱟᱢᱮ ᱠᱟᱱᱟ, ᱢᱤᱫᱴᱮᱡ ᱢᱟᱹᱭᱡᱤᱣ ᱠᱟᱱᱟᱭ, ᱟᱨ ᱩᱱᱤ ᱢᱟᱹᱭᱡᱤᱣ ᱫᱚ ᱤᱥᱥᱚᱨ ᱫᱮᱵᱟ ᱥᱮᱵᱟ ᱨᱮ ᱥᱮ ᱫᱷᱟᱹᱨᱛᱤ ᱨᱮᱭᱟᱜ ᱚᱠᱟ ᱠᱟᱹᱢᱤ ᱛᱟᱦᱮᱸ ᱠᱟᱱ ᱛᱟᱭ, ᱚᱱᱟ ᱠᱟᱹᱢᱤ ᱟᱹᱰᱤ ᱢᱚᱡᱽ ᱮ ᱯᱟᱨᱚᱢ ᱠᱮᱫ ᱛᱮ, ᱟᱹᱰᱤ ᱢᱚᱡᱽ ᱛᱮᱭ ᱠᱟᱹᱢᱤ ᱠᱮᱫᱟ ᱟᱨ ᱡᱚᱛᱚ ᱠᱚ ᱛᱩᱞᱩᱡ ᱢᱚᱡᱽ ᱜᱮᱭ ᱛᱟᱦᱮᱸᱭᱮᱱᱟ᱾ ᱟᱨ ᱚᱱᱟ ᱠᱷᱚᱡ, ᱚᱱᱟ ᱠᱟᱹᱢᱤ ᱛᱟᱦᱮᱱ ᱛᱩᱞᱩᱡ ᱦᱚᱸ, ᱚᱱᱟ ᱠᱟᱹᱢᱤ ᱛᱩᱞᱩᱡ ᱤᱥᱥᱚᱨᱮ ᱫᱤᱥᱟᱹᱭᱮᱫᱮ ᱠᱟᱱᱟ᱾ ᱟᱵᱚ ᱵᱚᱱ ᱧᱟᱢᱟ ᱚᱱᱟ ᱟᱯᱚᱥᱛᱚᱞ ᱠᱟᱹᱢᱤ ᱯᱩᱛᱷᱤ 9 ᱦᱟᱹᱴᱤᱧ 36 ᱠᱟᱹᱞᱤ ᱨᱮ ᱟᱵᱚ ᱢᱤᱫᱴᱤᱡ ᱢᱟᱹᱭᱡᱤᱣ ᱵᱚᱱ ᱧᱟᱢᱮ ᱠᱟᱱᱟ, ᱚᱠᱚᱭ ᱫᱚᱠᱚ ᱢᱮᱛᱟᱭ ᱠᱟᱱ ᱛᱟᱵᱤᱛᱟ, ᱢᱮᱛᱟᱜ ᱢᱮ ᱫᱚᱨᱠᱟᱥ᱾ ᱱᱩᱭ ᱢᱟᱹᱭᱡᱤᱣ ᱫᱚ ᱠᱤᱪᱨᱤᱡ ᱠᱚᱭ ᱨᱚᱜ ᱵᱟᱲᱟᱭᱮᱫ ᱠᱟᱱ ᱛᱟᱦᱮᱸᱱᱟ᱾ ᱟᱨ ᱢᱮᱛᱟᱜ ᱢᱮ ᱠᱤᱪᱨᱤᱡ ᱮ ᱨᱚᱜ ᱮᱫ ᱠᱟᱱ ᱛᱟᱦᱮᱸᱫ ᱠᱷᱟᱡ ᱟᱡ ᱴᱷᱮᱡ ᱥᱩᱭ ᱟᱨ ᱥᱩᱛᱟᱹᱢ ᱛᱟᱦᱮᱸ ᱠᱟᱱᱟ᱾ ᱟᱨ ᱠᱤᱪᱨᱤᱡ ᱨᱚᱜ ᱮᱫ ᱠᱟᱱ ᱛᱟᱦᱮᱸᱱᱟ, ᱦᱚᱲ ᱠᱚᱣᱟᱜ ᱮ ᱨᱚᱜ ᱮᱫ ᱠᱟᱱ ᱛᱟᱦᱮᱸᱱᱟ, ᱟᱨ ᱡᱟᱜᱮ ᱚᱱᱟ ᱠᱚ ᱮᱢᱟᱭ ᱠᱟᱱ ᱛᱟᱦᱮᱸᱱᱟ᱾ ᱟᱨ ᱚᱱᱠᱟ ᱞᱮᱠᱟᱛᱮ ᱦᱚᱲ ᱠᱚᱣᱟᱜ ᱜᱚᱲᱚ ᱜᱚᱯᱚᱲᱚ ᱠᱚ ᱠᱟᱱ ᱛᱟᱦᱮᱸᱱᱟ, ᱡᱚᱛᱚ ᱤᱥᱥᱚᱨᱟᱜ ᱠᱟᱹᱢᱤ ᱨᱮ ᱜᱚᱲᱚᱜ ᱠᱟᱱ ᱛᱟᱦᱮᱸᱱᱟ, ᱤᱥᱥᱚᱨᱟᱜ ᱠᱟᱛᱷᱟ ᱦᱚᱸᱭ ᱟᱸᱡᱚᱢᱮᱫ ᱠᱟᱱ ᱛᱟᱦᱮᱸᱱᱟ᱾ ᱟᱨ ᱚᱱᱠᱟ ᱞᱮᱠᱟ ᱤᱥᱥᱚᱨ ᱨᱮᱱ ᱥᱮ ᱤᱥᱥᱚᱨ ᱨᱮᱱ ᱛᱤᱱᱟᱹᱜ ᱵᱤᱥᱣᱟᱹᱥᱤ ᱠᱚᱠᱚ ᱛᱟᱦᱮᱸ ᱠᱟᱱᱟ, ᱩᱱᱠᱩ ᱠᱟᱹᱞᱤᱥᱤᱭᱟᱹ ᱨᱮ ᱡᱚᱛᱚᱭ ᱦᱤᱨᱤᱭᱮᱫ ᱠᱚ ᱛᱟᱦᱮᱸᱱᱟ᱾ ᱟᱨ ᱚᱱᱠᱟ ᱞᱮᱠᱟᱛᱮ ᱚᱸᱰᱮ ᱦᱤᱨᱤ ᱦᱤᱯᱤᱨᱤ ᱨᱮ ᱜᱚᱲᱚᱜ ᱠᱟᱱ ᱛᱟᱦᱮᱸᱱᱟ᱾ ᱟᱨ ᱚᱱᱟ ᱟᱭᱟᱜ ᱠᱟᱹᱢᱤ ᱫᱚ ᱵᱟᱭ ᱵᱟᱹᱜᱤ ᱞᱮᱫᱟ, ᱟᱨ ᱤᱥᱥᱚᱨᱟᱜ ᱠᱟᱹᱢᱤ ᱥᱮᱫ ᱦᱚᱸ ᱵᱟᱭ ᱵᱟᱹᱜᱤ ᱞᱮᱫᱟ᱾ ᱟᱨ ᱢᱤᱫ ᱫᱤᱱ ᱚᱱᱠᱟ ᱜᱮ ᱠᱟᱹᱢᱤ ᱠᱟᱹᱢᱤ ᱛᱮ ᱩᱱᱤ ᱫᱚᱭ ᱜᱚᱡ ᱮᱱᱟ᱾ ᱛᱚᱵᱮ ᱚᱱᱟ ᱠᱟᱹᱞᱤᱥᱤᱭᱟᱹ ᱨᱮᱱ ᱥᱮ ᱟᱠᱚ ᱟᱛᱳ ᱚᱲᱟᱜ ᱨᱮᱱ ᱫᱚ ᱮᱠᱫᱚᱢ ᱠᱚ ᱫᱤᱥᱟᱹ ᱠᱮᱫᱮᱭᱟ ᱟᱨ ᱠᱚ ᱩᱭᱦᱟᱹᱨ ᱠᱮᱫᱮᱭᱟ, ᱱᱩᱭ ᱟᱹᱰᱤ ᱢᱚᱡᱽ ᱪᱟᱹᱞᱤ ᱪᱚᱞᱚᱱ ᱨᱮᱱᱮ ᱛᱟᱦᱮᱸ ᱠᱟᱱᱟ, ᱟᱭᱟᱜ ᱠᱟᱹᱢᱤ ᱛᱤᱥ ᱜᱮ ᱵᱟᱭ ᱵᱟᱹᱜᱤ ᱞᱮᱫᱟ᱾ ᱟᱨ ᱛᱤᱥ ᱜᱮ ᱟᱭᱟᱜ ᱵᱟᱹᱲᱤᱡ ᱥᱚᱵᱷᱟᱣ, ᱢᱤᱫᱴᱟᱝ ᱵᱟᱹᱲᱤᱡ ᱪᱟᱹᱞᱤ ᱪᱚᱞᱚᱱ ᱵᱟᱭ ᱥᱚᱫᱚᱨ ᱞᱮᱫᱟ, ᱦᱚᱲ ᱠᱚᱴᱷᱮᱱ ᱟᱹᱰᱤ ᱢᱚᱡᱽ ᱛᱮᱭ ᱛᱟᱦᱮᱸᱭᱮᱱᱟ᱾ ᱛᱮᱦᱮᱧ ᱱᱚᱣᱟ ᱠᱚ ᱩᱥᱠᱩᱨ ᱠᱟᱛᱷᱟ ᱱᱚᱣᱟ ᱜᱮᱵᱚᱱ ᱧᱟᱢ ᱮᱫᱟ, ᱱᱚᱣᱟ ᱢᱟᱹᱥᱤᱦᱤ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱡᱤᱭᱚᱱ ᱨᱮ ᱟᱵᱚ ᱦᱚᱸ ᱟᱹᱠᱤᱞᱟᱱ ᱠᱚ ᱡᱮᱢᱚᱱ ᱵᱚᱱ ᱦᱩᱭᱩᱜ, ᱟᱵᱚᱣᱟᱜ ᱫᱤᱱ ᱠᱚ ᱵᱚᱱ ᱫᱷᱮᱭᱟᱱ ᱫᱟᱲᱮᱭᱟᱜ ᱡᱮ ᱠᱤ ᱱᱚᱣᱟ ᱫᱤᱱ ᱟᱨ ᱚᱠᱛᱮ ᱫᱚ ᱜᱟᱰᱟ ᱫᱟᱜ ᱞᱮᱠᱟ ᱟᱹᱛᱩ ᱯᱟᱨᱚᱢᱚᱜ ᱠᱟᱱᱟ᱾ ᱚᱱᱟ ᱤᱭᱟᱹᱛᱮ ᱢᱚᱡᱟᱜ ᱠᱟᱹᱢᱤ ᱨᱮ ᱛᱮᱦᱮᱧ ᱤᱥᱥᱚᱨ ᱴᱷᱮᱱ ᱱᱚᱣᱟ ᱜᱮ ᱠᱚᱭ ᱡᱚᱝ ᱦᱩᱭᱩᱜᱼᱟ, ᱤᱧᱟᱹᱜ ᱫᱤᱱ ᱠᱚ ᱡᱮᱢᱚᱱ ᱢᱚᱡᱽ ᱛᱮᱧ ᱫᱷᱮᱭᱟᱱ ᱫᱟᱲᱮᱭᱟᱜ, ᱤᱧᱟᱹᱜ ᱫᱤᱱ ᱯᱟᱨᱚᱢᱚᱜ ᱠᱟᱱᱟ, ᱚᱱᱟ ᱞᱟᱹᱜᱤᱫ ᱛᱮ ᱛᱮᱦᱮᱧ ᱪᱮᱫ ᱤᱧ ᱪᱤᱠᱟᱹᱭᱟ, ᱚᱱᱠᱟ ᱠᱚᱭ ᱡᱚᱝ ᱦᱩᱭᱩᱜ ᱠᱟᱱᱟ᱾ ᱚᱱᱠᱟ ᱠᱚᱭ ᱡᱚᱝ ᱦᱩᱭᱩᱜ ᱛᱟᱵᱚᱱᱟ ᱟᱵᱚ᱾ ᱟᱨ ᱚᱱᱠᱟ ᱞᱮᱠᱟ ᱤᱥᱥᱚᱨ ᱥᱮᱫ ᱠᱷᱚᱡ ᱥᱟᱹᱨᱤᱜᱮ ᱟᱵᱚ ᱫᱚ ᱵᱷᱚᱨ ᱟᱨ ᱥᱟᱹᱦᱟᱹᱭ ᱮ ᱮᱢᱟᱣᱟᱵᱚᱱᱟ᱾ ᱵᱟᱭᱵᱮᱞ ᱨᱮᱭᱟᱜ ᱢᱤᱫᱴᱮᱡ ᱠᱟᱹᱞᱤ, ᱚᱠᱟ ᱫᱚ ᱟᱵᱚ ᱡᱚᱛᱚ ᱠᱚ ᱫᱤᱥᱟᱹ ᱡᱟᱹᱨᱩᱲ ᱠᱟᱱ ᱛᱟᱵᱚᱱᱟ ᱟᱨ ᱟᱹᱰᱤ ᱢᱚᱡᱽ ᱩᱥᱠᱩᱨ ᱠᱟᱛᱷᱟ ᱚᱱᱟᱭ ᱢᱮᱛᱟᱣᱟᱵᱚᱱ ᱠᱟᱱᱟ, ᱚᱱᱟ ᱵᱚᱱ ᱧᱟᱢᱟ, ᱚᱱᱟ ᱵᱚᱱ ᱧᱟᱢ ᱠᱮᱭᱟ ᱤᱯᱷᱤᱥᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ, ᱟᱨ ᱯᱟᱲᱦᱟᱣ ᱛᱮᱫᱚ 2 ᱦᱟᱹᱴᱤᱧ ᱟᱨ 10 ᱠᱟᱹᱞᱤ᱾ ᱚᱸᱰᱮᱭ ᱢᱮᱱᱫᱟ, ᱩᱱᱤᱭᱟᱜ ᱠᱟᱹᱢᱤᱭᱟᱜ ᱠᱟᱱᱟ ᱵᱚᱱ, ᱮᱱᱛᱮ ᱢᱟᱹᱥᱤ ᱡᱤᱥᱩ ᱨᱮ ᱥᱤᱨᱡᱟᱹᱣ ᱟᱠᱟᱱ ᱵᱷᱟᱜᱮ ᱠᱟᱹᱢᱤ ᱠᱚ ᱞᱟᱹᱜᱤᱫ᱾ ᱚᱱᱮ ᱚᱱᱟ ᱠᱚ ᱤᱥᱥᱚᱨ ᱫᱚᱭ ᱛᱮᱭᱟᱨ ᱞᱟᱦᱟ ᱠᱮᱫ, ᱡᱮᱢᱚᱱ ᱚᱱᱟ ᱠᱚᱨᱮ ᱫᱷᱩᱨᱟᱹᱣ ᱟᱠᱟᱱ ᱵᱚᱱ ᱛᱟᱦᱮᱱ᱾ ᱢᱮᱱᱫᱟᱭ, ᱮᱱᱛᱮᱫ ᱛᱤᱦᱤᱧ ᱟᱵᱚ ᱫᱚ ᱡᱩᱫᱤ ᱤᱥᱥᱚᱨ ᱥᱮᱫ ᱠᱷᱚᱡ ᱟᱵᱚ ᱵᱚᱱ ᱱᱮᱦᱚᱨᱚᱜ ᱠᱟᱱᱟ, "ᱤᱧᱟᱹᱜ ᱫᱤᱱ ᱞᱮᱠᱷᱟ ᱠᱚ ᱪᱮᱫ ᱟᱹᱧ ᱢᱮ", ᱛᱚᱵᱮ ᱤᱥᱥᱚᱨᱟᱜ ᱢᱤᱫᱴᱮᱱ ᱩᱢᱩᱞ ᱨᱮ ᱟᱢ ᱫᱚᱢ ᱛᱟᱦᱮᱱ ᱠᱟᱱᱟ, ᱤᱥᱥᱚᱨ ᱴᱷᱮᱡ ᱢᱤᱫᱴᱮᱱ ᱢᱚᱡᱽ ᱮᱢ ᱠᱚᱭ ᱡᱚᱝ ᱫᱟ᱾ ᱪᱮᱫᱟᱜ ᱛᱮᱦᱮᱧ ᱱᱚᱰᱮ ᱟᱵᱚᱭ ᱢᱮᱛᱟ ᱵᱚᱱ ᱠᱟᱱᱟ, ᱩᱱᱤ ᱨᱮᱱ ᱥᱤᱨᱡᱟᱹᱱ ᱠᱟᱱᱟ ᱵᱚᱱ, ᱩᱱᱤ ᱟᱵᱚᱭ ᱵᱮᱱᱟᱣ ᱟᱠᱟᱫ ᱵᱚᱱᱟ ᱟᱨ ᱩᱱᱤᱭᱟᱜ ᱠᱟᱹᱢᱤ ᱠᱚᱨᱮ ᱫᱷᱩᱨᱟᱹᱣ ᱟᱠᱟᱱ ᱵᱚᱱ ᱛᱟᱦᱮᱱ᱾ ᱛᱮᱦᱮᱧ ᱢᱟᱹᱥᱤ ᱡᱤᱭᱚᱱ ᱨᱮ ᱟᱭᱢᱟ ᱵᱚᱭᱦᱟ ᱢᱤᱥᱨᱟ ᱠᱚᱫᱚ ᱛᱮᱦᱮᱧ ᱱᱚᱝᱠᱟᱱᱟᱜ ᱥᱟᱯᱷᱟ ᱦᱚᱨ ᱨᱮ ᱛᱟᱦᱮᱸ ᱠᱟᱛᱮ ᱦᱚᱸ, ᱫᱷᱚᱨᱚᱢ ᱨᱮᱭᱟᱜ ᱦᱚᱨ ᱨᱮ ᱛᱟᱦᱮᱸ ᱠᱟᱛᱮ ᱦᱚᱸ, ᱵᱟᱹᱲᱤᱡ ᱵᱟᱹᱲᱤᱡᱟᱜ ᱠᱟᱹᱢᱤ ᱨᱮ ᱛᱮᱦᱮᱧ ᱢᱮᱱᱟᱜ ᱠᱚᱣᱟ, ᱵᱟᱹᱲᱤᱡ ᱵᱟᱹᱲᱤᱡᱟᱜ ᱨᱚᱲ ᱨᱮ ᱢᱮᱱᱟᱜ ᱠᱚᱣᱟ, ᱵᱟᱹᱲᱤᱡ ᱠᱟᱹᱢᱤ ᱨᱮ ᱢᱮᱱᱟᱜ ᱠᱚᱣᱟ, ᱵᱟᱹᱲᱤᱡ ᱦᱚᱲ ᱛᱩᱞᱩᱡ ᱥᱚᱝᱜᱚᱛᱤ ᱨᱮ ᱢᱮᱱᱟᱜ ᱠᱚᱣᱟ, ᱟᱨ ᱚᱱᱠᱟ ᱚᱱᱠᱟ ᱵᱟᱹᱲᱤᱡ ᱪᱟᱹᱞᱤ ᱪᱚᱞᱚᱱ ᱠᱚ ᱩᱫᱩᱜᱟ᱾ ᱟᱫᱚ ᱛᱮᱦᱮᱧ ᱱᱚᱣᱟ ᱯᱟᱴ ᱛᱮᱦᱮᱧ ᱟᱵᱚᱭ ᱪᱮᱫ ᱟᱵᱚᱱ ᱠᱟᱱᱟ, ᱩᱱᱤ ᱛᱟᱵᱤᱛᱟ, ᱢᱮᱛᱟᱜ ᱢᱮ ᱫᱚᱨᱠᱟᱥ, ᱩᱱᱤ ᱢᱟᱹᱭᱡᱤᱣ ᱪᱮᱫ ᱞᱮᱠᱟ ᱱᱤᱫᱷᱟᱹᱱ ᱠᱟᱛᱮ ᱟᱭᱟᱜ ᱠᱟᱹᱢᱤ ᱠᱚ ᱵᱟᱭ ᱵᱟᱹᱜᱤ ᱞᱮᱫᱟ ᱟᱨ ᱤᱥᱥᱚᱨᱟᱜ ᱫᱮᱣᱟ ᱥᱮᱣᱟ ᱠᱟᱹᱢᱤ ᱨᱮᱦᱚᱸᱭ ᱛᱟᱦᱮᱸᱭᱮᱱᱟ, ᱥᱮ ᱜᱚᱲᱚᱜ ᱠᱟᱱ ᱛᱟᱦᱮᱸᱱᱟ, ᱥᱮ ᱛᱤᱱᱨᱮ ᱠᱚᱭ ᱡᱚᱝ ᱞᱟᱹᱜᱤᱫ ᱠᱚ ᱡᱟᱨᱣᱟᱜ ᱠᱟᱱ ᱛᱟᱦᱮᱸᱱᱟ, ᱚᱸᱰᱮᱭ ᱥᱮᱞᱮᱫᱚᱜ ᱠᱟᱱ ᱛᱟᱦᱮᱸᱱᱟ ᱟᱨ ᱟᱭᱟᱜ ᱠᱟᱹᱢᱤ ᱦᱚᱸ ᱵᱟᱭ ᱵᱟᱹᱜᱤ ᱞᱮᱫᱟ᱾ ᱟᱨ ᱟᱭᱟᱜ ᱠᱟᱹᱢᱤ ᱥᱟᱶ ᱥᱟᱶᱛᱮ ᱤᱥᱥᱚᱨᱟᱜ ᱠᱟᱹᱢᱤ ᱨᱮᱦᱚᱸᱭ ᱜᱚᱲᱚ ᱞᱮᱱᱟ ᱟᱨ ᱟᱹᱰᱤ ᱢᱚᱡᱽ ᱛᱮ ᱟᱰᱮ ᱯᱟᱥᱮ ᱨᱮᱱ ᱠᱚ ᱛᱩᱞᱩᱡ ᱮ ᱛᱟᱦᱮᱸᱭᱮᱱᱟ᱾ ᱛᱮᱦᱮᱧ ᱚᱱᱟ ᱠᱷᱚᱱ ᱟᱵᱚ ᱪᱮᱪᱮᱫᱟᱜ ᱱᱚᱣᱟ ᱜᱮᱵᱚᱱ ᱧᱟᱢ ᱮᱫᱟ, ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮ ᱡᱮᱢᱚᱱ ᱚᱵᱚᱥᱛᱷᱟ ᱨᱮᱜᱮ ᱟᱵᱚ ᱢᱮᱱᱟᱜ ᱵᱚᱱ, ᱟᱵᱚᱣᱟᱜ ᱠᱟᱹᱢᱤ ᱦᱚᱸᱵᱚᱱ ᱫᱷᱮᱭᱟᱱᱟᱜᱼᱟ ᱟᱨ ᱤᱥᱥᱚᱨᱟᱜ ᱫᱮᱣᱟ ᱥᱮᱣᱟ ᱡᱮᱢᱚᱱ ᱟᱞᱚᱵᱚᱱ ᱦᱤᱲᱤᱧ᱾ ᱛᱚᱵᱮ ᱱᱚᱝᱠᱟ ᱞᱮᱠᱟ ᱛᱮᱫᱚ ᱪᱮᱫ? ᱤᱥᱥᱚᱨ ᱟᱵᱚᱣᱟᱜ ᱢᱤᱢᱤᱫ ᱫᱤᱱ ᱠᱚ ᱞᱮᱠᱷᱟᱭ ᱪᱮᱫ ᱵᱚᱱᱟ ᱟᱨ ᱚᱱᱟᱨᱮ ᱫᱷᱮᱭᱟᱱ ᱞᱟᱜᱟᱣ ᱮ ᱪᱮᱫ ᱵᱚᱱᱟ ᱟᱨ ᱟᱹᱰᱤ ᱢᱚᱡᱽ ᱛᱮ ᱟᱵᱚ ᱱᱚᱣᱟ ᱫᱷᱟᱹᱨᱛᱤ ᱵᱚᱱ ᱛᱟᱲᱟᱢ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱦᱩᱫᱤᱥ ᱨᱮᱭᱟᱜ ᱥᱚᱢᱚᱭ ᱠᱟᱱᱟ᱾ ᱟᱢ ᱦᱩᱫᱤᱥ ᱢᱮ, ᱟᱢ ᱪᱮᱫ ᱞᱮᱠᱟᱱᱟᱜ ᱦᱚᱨ ᱨᱮ ᱢᱮᱱᱟᱢᱟ, ᱟᱢ ᱪᱮᱫ ᱞᱮᱠᱟᱱᱟᱜ ᱦᱩᱫᱤᱥ ᱠᱟᱛᱮ ᱟᱢᱟᱜ ᱫᱤᱱ ᱟᱨ ᱥᱚᱢᱚᱭ ᱠᱚᱢ ᱯᱟᱨᱚᱢᱮᱫ ᱛᱟᱢᱟ᱾ ᱡᱩᱫᱤ ᱩᱱᱤ ᱞᱮᱞᱦᱟ ᱟᱨ ᱵᱮᱵᱩᱡᱽ ᱦᱚᱲ ᱞᱮᱠᱟ ᱡᱩᱫᱤ ᱟᱢ ᱴᱷᱮᱱ ᱟᱥᱮᱡ ᱛᱟᱥᱮᱡ ᱛᱮᱦᱮᱧ ᱢᱮᱱᱟᱜᱼᱟ, ᱟᱨ ᱟᱢ ᱫᱚ ᱟᱢᱟᱜ ᱢᱚᱱᱮᱢ ᱢᱮᱛᱟᱭ ᱠᱟᱱᱟ, "ᱢᱟ ᱱᱤᱛᱚᱜ ᱫᱚ ᱜᱟᱹᱰᱤ ᱨᱮ ᱫᱮᱡᱚᱜ ᱢᱮ, ᱢᱟ ᱱᱤᱛᱚᱜ ᱫᱚ ᱯᱚᱭᱥᱟ ᱴᱟᱠᱟ ᱵᱷᱚᱨᱟᱣ ᱢᱮ ᱯᱚᱠᱮᱴ ᱨᱮ, ᱟᱨ ᱦᱟᱱᱟ ᱱᱚᱣᱟ ᱡᱚᱢ ᱢᱮ, ᱟᱨ ᱜᱟᱛᱮ ᱠᱚ ᱛᱩᱞᱩᱡ ᱦᱟᱸᱰᱮ ᱦᱟᱺᱰᱤ ᱯᱟᱹᱨᱣᱟᱹ ᱧᱩᱭ ᱢᱮ, ᱟᱨ ᱦᱟᱸᱰᱮ ᱱᱟᱰᱮ ᱜᱟᱹᱰᱤ ᱛᱮ ᱚᱴᱟᱝ ᱵᱟᱲᱟᱭ ᱢᱮ᱾" ᱟᱨ ᱮᱠᱫᱚᱢ ᱤᱱᱡᱚᱭ ᱢᱮ ᱱᱚᱣᱟ ᱫᱷᱟᱹᱨᱛᱤ ᱨᱮ᱾ ᱡᱩᱫᱤ ᱚᱱᱠᱟᱢ ᱦᱩᱫᱤᱥᱮᱫ ᱠᱟᱱ ᱠᱷᱟᱱ, ᱩᱱᱤ ᱞᱮᱞᱦᱟ ᱟᱨ ᱵᱮᱵᱩᱡᱽ ᱦᱚᱲ ᱞᱮᱠᱟᱱᱤᱡ ᱠᱟᱱᱟᱢ᱾ ᱟᱨ ᱚᱱᱠᱟᱱ ᱠᱚ ᱞᱟᱹᱜᱤᱫ ᱤᱥᱥᱚᱨ ᱪᱮᱫ ᱮ ᱢᱮᱱᱫᱟ 20 ᱠᱟᱹᱞᱤ ᱨᱮ? ᱚᱱᱟ ᱞᱩᱠ ᱵᱷᱟᱹᱜᱤ ᱥᱚᱢᱵᱟᱫ ᱨᱮᱭᱟᱜ 20 ᱠᱟᱹᱞᱤ ᱨᱮᱵᱚᱱ ᱯᱟᱲᱦᱟᱣ ᱠᱮᱫ ᱜᱮᱭᱟ ᱢᱩᱪᱟᱹᱫ ᱨᱮ, ᱤᱥᱥᱚᱨ ᱫᱚ ᱩᱱᱤ ᱪᱮᱫ ᱮ ᱢᱮᱱ ᱨᱩᱣᱟᱹᱲ ᱟᱫᱮᱭᱟ ᱩᱱᱤ ᱞᱮᱞᱦᱟ ᱦᱚᱲ? ᱛᱤᱦᱤᱧ ᱢᱚᱥᱮᱭ ᱠᱚᱭ ᱡᱚᱝ ᱫᱟ, ᱫᱤᱱ ᱠᱚ ᱞᱮᱠᱷᱟ ᱪᱮᱫ ᱞᱮᱢ, ᱡᱮᱢᱚᱱ ᱟᱢ ᱥᱮᱫ ᱢᱚᱱᱮ ᱞᱮ ᱞᱟᱜᱟᱣ᱾ ᱟᱨ ᱩᱱᱤ ᱢᱟᱹᱭᱡᱤᱣ ᱪᱮᱫ ᱞᱮᱠᱟ ᱤᱥᱥᱚᱨ ᱥᱮᱫ ᱢᱚᱱᱮᱭ ᱞᱟᱜᱟᱣ ᱠᱮᱫᱟ, ᱥᱮ ᱱᱚᱣᱟ ᱮᱯᱷᱤᱥᱤ ᱠᱚ ᱞᱟᱹᱜᱤᱫ ᱱᱚᱣᱟ ᱪᱤᱴᱷᱤ, ᱮᱯᱷᱤᱥᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ ᱨᱮᱦᱚᱸ ᱛᱮᱦᱮᱧ ᱟᱵᱚ ᱵᱚᱱ ᱪᱮᱫ ᱡᱚᱝ ᱠᱟᱱᱟ, ᱟᱵᱚᱭ ᱢᱮᱛᱟ ᱵᱚᱱ ᱠᱟᱱᱟ, ᱩᱱᱤ ᱨᱮᱱ ᱥᱤᱨᱡᱚᱱ ᱢᱩᱴᱷᱟᱹᱱ ᱠᱟᱱᱟ ᱵᱚᱱ, ᱩᱱᱤᱭ ᱵᱮᱱᱟᱣ ᱠᱟᱜ ᱵᱚᱱᱟ, ᱩᱱᱤᱭᱟᱜ ᱠᱟᱹᱢᱤ ᱨᱮ ᱢᱚᱱᱮ ᱟᱵᱚ ᱵᱚᱱ ᱞᱟᱜᱟᱣ ᱟᱨ ᱫᱷᱩᱨᱟᱹᱣ ᱟᱠᱟᱱ ᱵᱚᱱ ᱛᱟᱦᱮᱱ᱾ ᱟᱫᱚ ᱛᱮᱦᱮᱧ ᱟᱵᱚᱣᱟᱜ ᱡᱤᱭᱚᱱ ᱢᱚᱡᱽ ᱛᱮ ᱥᱟᱢᱵᱲᱟᱣ ᱠᱟᱛᱮ ᱱᱚᱣᱟ ᱫᱷᱟᱹᱨᱛᱤ ᱛᱟᱲᱟᱢ ᱦᱩᱭᱩᱜᱼᱟ᱾ ᱟᱹᱣᱲᱤ ᱯᱟᱹᱛᱷᱟᱹᱣᱲᱤ, ᱛᱮᱦᱮᱧ ᱟᱹᱣᱲᱤ ᱯᱟᱹᱛᱷᱟᱹᱣᱲᱤ ᱦᱟᱱᱟ ᱱᱟᱣᱟ ᱠᱟᱹᱢᱤ ᱨᱮ ᱟᱢᱟᱜ ᱫᱟᱢᱟᱱᱟᱜ ᱥᱚᱢᱚᱭ ᱟᱞᱚᱢ ᱵᱮᱨᱵᱟᱫ ᱛᱟᱢᱟ, ᱟᱞᱚ ᱵᱟᱹᱲᱤᱡ ᱠᱟᱹᱢᱤ ᱥᱮᱫ ᱮᱢ ᱞᱟᱜᱟᱣᱟ᱾ ᱟᱢᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱱᱚᱣᱟ ᱡᱤᱭᱚᱱ ᱮᱠᱫᱚᱢ ᱵᱟᱹᱲᱤᱡ ᱠᱟᱹᱢᱤ ᱨᱮ ᱟᱞᱚᱢ ᱞᱟᱜᱟᱣᱟ᱾ ᱵᱟᱹᱲᱤᱡ ᱦᱩᱫᱤᱥ ᱥᱮᱫ ᱟᱞᱚᱢ ᱞᱟᱜᱟᱣᱟ, ᱵᱟᱹᱲᱤᱡ ᱠᱟᱹᱢᱤ ᱥᱮᱫ ᱟᱞᱚᱢ ᱞᱟᱜᱟᱣᱟ᱾ ᱟᱨ ᱢᱚᱱᱮ ᱨᱮ ᱡᱩᱫᱤ ᱟᱢᱟᱜ ᱛᱮᱦᱮᱧ ᱵᱟᱹᱲᱤᱡ ᱵᱟᱹᱲᱤᱡ ᱦᱩᱫᱤᱥ ᱠᱚ ᱢᱮᱱᱟᱜ ᱛᱟᱢᱟ, ᱡᱮ ᱠᱤ ᱤᱧᱟᱹᱜ ᱡᱤᱭᱚᱱ ᱠᱷᱚᱡ ᱫᱚ ᱨᱳᱜᱽ ᱵᱟᱝ ᱪᱟᱵᱟᱜᱼᱟ, ᱤᱧᱟᱹᱜ ᱜᱷᱟᱨᱚᱸᱡᱽ ᱠᱷᱚᱡ ᱫᱚ ᱨᱮᱸᱜᱮᱡ ᱛᱮᱛᱟᱝ ᱵᱟᱝ ᱪᱟᱵᱟᱜᱼᱟ, ᱟᱞᱮᱭᱟᱜ ᱫᱚ ᱱᱚᱣᱟ ᱢᱩᱥᱠᱤᱞ ᱵᱟᱝ ᱪᱟᱵᱟᱜᱼᱟ, ᱤᱧ ᱫᱚ ᱥᱟᱭᱛᱟᱱ ᱯᱟᱸᱡᱟ ᱵᱟᱭ ᱵᱟᱹᱜᱤᱭᱟ, ᱚᱱᱠᱟ ᱛᱤᱥ ᱜᱮ ᱵᱟᱝ ᱦᱩᱭᱩᱜᱼᱟ᱾ ᱛᱮᱦᱮᱧ ᱢᱚᱥᱮ ᱞᱮᱠᱟᱱ ᱢᱚᱱᱮᱭᱟᱱ ᱠᱚᱵᱚᱱ ᱦᱩᱭᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱩᱭ ᱤᱥᱥᱚᱨ ᱨᱮᱱ ᱜᱩᱛᱤ ᱢᱚᱥᱮ ᱪᱮᱫ ᱞᱮᱠᱟ ᱤᱥᱥᱚᱨ ᱴᱷᱮᱱ ᱱᱮᱦᱚᱨᱚᱜ ᱠᱟᱱᱟ, ᱢᱟ ᱢᱤᱫᱴᱮᱱ ᱫᱤᱱ ᱠᱚ ᱞᱮᱠᱷᱟ ᱪᱮᱫ ᱟᱹᱧ ᱢᱮ ᱤᱧᱟᱹᱜ ᱡᱤᱭᱚᱱ ᱨᱮᱭᱟᱜ, ᱪᱮᱫᱟᱜ ᱛᱮ ᱱᱚᱣᱟ ᱫᱚ ᱫᱟᱜ ᱞᱮᱠᱟ ᱯᱟᱨᱚᱢᱚᱜ ᱠᱟᱱᱟ, ᱯᱟᱨᱚᱢ ᱪᱟᱞᱟᱜ ᱠᱟᱱᱟ ᱨᱳᱡᱽ᱾ ᱟᱨ ᱥᱟᱹᱨᱤᱜᱮ ᱛᱮᱦᱮᱧ ᱵᱚᱱ ᱧᱮᱞ ᱮᱫᱟ, ᱟᱵᱚᱣᱟᱜ ᱡᱤᱭᱚᱱ ᱫᱚ ᱯᱟᱨᱚᱢ ᱤᱫᱤᱜ ᱠᱟᱱᱟ᱾ ᱢᱤᱢᱤᱫ ᱥᱮᱠᱮᱱᱰ ᱯᱟᱨᱚᱢᱚᱜ ᱠᱟᱱᱟ, ᱢᱤᱢᱤᱫ ᱢᱤᱱᱤᱴ ᱯᱟᱨᱚᱢᱚᱜ ᱠᱟᱱᱟ, ᱢᱤᱢᱤᱫ ᱜᱷᱚᱱᱴᱟ ᱯᱟᱨᱚᱢᱚᱜ ᱠᱟᱱᱟ, ᱫᱤᱱ ᱯᱟᱨᱚᱢᱚᱜ ᱠᱟᱱᱟ, ᱢᱟᱹᱦᱱᱟᱹ ᱯᱟᱨᱚᱢᱚᱜ ᱠᱟᱱᱟ, ᱯᱩᱨᱟᱹ ᱵᱚᱪᱷᱚᱨ ᱯᱟᱨᱚᱢᱚᱜ ᱠᱟᱱᱟ᱾ ᱟᱨ ᱯᱟᱨᱚᱢ ᱯᱟᱨᱚᱢ ᱛᱮ ᱱᱤᱱᱟᱹᱜ ᱩᱢᱮᱨ ᱢᱟ ᱦᱩᱫᱤᱥ ᱢᱮ ᱟᱨ ᱟᱹᱨᱤ ᱵᱟᱸᱫᱷᱮ ᱢᱮ, ᱟᱢᱟᱜ ᱩᱢᱮᱨ ᱛᱮᱦᱮᱧ ᱡᱩᱫᱤ 50 ᱵᱚᱪᱷᱚᱨ ᱦᱩᱭ ᱠᱟᱱ ᱠᱷᱟᱡ, ᱟᱢᱟᱜ ᱩᱢᱮᱨ 25 ᱵᱚᱪᱷᱚᱨ ᱦᱩᱭ ᱠᱟᱱ ᱠᱷᱟᱡ, ᱟᱢᱟᱜ ᱩᱢᱮᱨ 22 ᱵᱚᱪᱷᱚᱨ ᱦᱩᱭ ᱠᱟᱱ ᱠᱷᱟᱡ, ᱱᱚᱜᱼᱚᱭ ᱯᱟᱨᱚᱢ ᱤᱫᱤᱜ ᱠᱟᱱᱟ ᱫᱤᱱ᱾ ᱚᱱᱟ ᱤᱭᱟᱹᱛᱮ ᱛᱮᱦᱮᱧ ᱟᱵᱚᱣᱟᱜ ᱫᱤᱱ ᱟᱨ ᱥᱚᱢᱚᱭ ᱟᱨ ᱚᱠᱛᱮ ᱠᱚᱫᱚ ᱟᱹᱣᱲᱤ ᱯᱟᱹᱛᱷᱟᱹᱣᱲᱤ ᱵᱟᱵᱚᱱ ᱯᱟᱨᱚᱢ ᱜᱤᱰᱤ ᱦᱚᱪᱚᱣᱟᱜᱼᱟ, ᱵᱟᱵᱚᱱ ᱵᱮᱨᱵᱟᱫ ᱛᱟᱵᱚᱱᱟ᱾ ᱟᱵᱚᱣᱟᱜ ᱥᱚᱢᱚᱭ ᱟᱨ ᱚᱠᱛᱮ ᱠᱚᱫᱚ ᱮᱠᱫᱚᱢ ᱵᱟᱵᱚᱱ ᱵᱮᱨᱵᱟᱫᱟ᱾ ᱛᱮᱦᱮᱧ ᱫᱟᱢᱟᱱᱟᱜ ᱥᱚᱢᱚᱭ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱢᱟ ᱱᱚᱣᱟ ᱵᱷᱤᱰᱤᱭᱳ ᱟᱢᱮᱢ ᱧᱮᱞᱮᱫ ᱠᱟᱱ ᱠᱷᱟᱡ, ᱛᱮᱦᱮᱧ ᱜᱮ ᱜᱚᱴᱟ ᱡᱚᱝ ᱢᱮ, ᱤᱧᱟᱹᱜ ᱥᱚᱢᱚᱭ ᱟᱨ ᱚᱠᱛᱮ ᱠᱚᱫᱚ ᱟᱹᱣᱲᱤ ᱯᱟᱹᱛᱷᱟᱹᱣᱲᱤ ᱵᱟᱹᱧ ᱯᱟᱨᱚᱢ ᱦᱚᱪᱚᱣᱟᱜᱼᱟ᱾ ᱥᱚᱭᱛᱟᱱ ᱤᱧ ᱨᱮ ᱚᱠᱟ ᱵᱟᱹᱲᱤᱡᱟᱜ ᱫᱟᱲᱮ ᱠᱚᱭ ᱩᱫᱩᱜ ᱮᱫᱟ, ᱟᱭᱟᱜ ᱵᱟᱹᱲᱤᱡᱟᱜ ᱫᱟᱲᱮ ᱥᱚᱠᱛᱤ ᱠᱚᱭ ᱩᱫᱩᱜ ᱮᱫᱟ ᱤᱧᱟᱹᱜ ᱜᱷᱟᱨᱚᱸᱡᱽ ᱨᱮ, ᱤᱧᱟᱹᱜ ᱡᱤᱭᱚᱱ ᱨᱮ, ᱱᱚᱣᱟ ᱠᱚᱫᱚ ᱠᱚᱭ ᱡᱚᱝ ᱛᱤᱧ ᱪᱟᱵᱟᱭᱟ᱾ ᱩᱱᱤ ᱤᱥᱥᱚᱨ ᱨᱮᱱ ᱜᱩᱛᱤ ᱪᱮᱫ ᱞᱮᱠᱟ ᱤᱥᱥᱚᱨ ᱴᱷᱮᱱ ᱠᱚᱭ ᱡᱚᱝ ᱠᱟᱱᱟ, ᱵᱤᱥᱣᱟᱹᱥ ᱠᱟᱛᱮ, "ᱤᱧ ᱫᱤᱱ ᱠᱚ ᱞᱮᱠᱷᱟ ᱪᱮᱫ ᱟᱹᱧ ᱢᱮ", ᱚᱱᱠᱟ ᱛᱮᱦᱮᱧ ᱤᱧᱦᱚᱸ ᱤᱥᱥᱚᱨ ᱴᱷᱮᱱ ᱤᱧ ᱠᱚᱭ ᱡᱚᱝᱟ, ᱤᱧᱟᱹᱜ ᱡᱤᱭᱚᱱ ᱠᱷᱚᱱ ᱱᱚᱣᱟ ᱥᱚᱭᱛᱟᱱᱟᱜ ᱫᱟᱲᱮ ᱠᱚᱫᱚ ᱪᱟᱵᱟᱜ, ᱟᱨ ᱤᱧᱟᱹᱜ ᱜᱷᱟᱨᱚᱸᱡᱽ ᱠᱷᱚᱱ ᱨᱮᱸᱜᱮᱡ ᱛᱮᱛᱟᱝ ᱪᱟᱵᱟᱜ, ᱤᱧᱟᱹᱜ ᱯᱚᱨᱤᱵᱟᱨ ᱠᱷᱚᱱ ᱡᱮᱢᱚᱱ ᱚᱱᱟ ᱵᱮᱥᱩᱞᱩᱠ ᱦᱩᱭᱩᱜ ᱠᱟᱱ, ᱱᱚᱣᱟ ᱫᱚ ᱪᱟᱵᱟᱜ᱾ ᱱᱚᱝᱠᱟ ᱠᱚᱭ ᱡᱚᱝ ᱨᱮ ᱟᱢᱮᱢ ᱛᱟᱦᱮᱱᱟ, ᱟᱨ ᱟᱢᱟᱜ ᱵᱤᱥᱣᱟᱹᱥ ᱥᱮᱫ ᱛᱮᱜᱮ ᱤᱥᱥᱚᱨ ᱥᱮᱫ ᱠᱷᱚᱱ ᱵᱩᱜᱤ ᱟᱢᱮᱢ ᱧᱟᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚᱣᱟᱜ ᱡᱤᱭᱚᱱ ᱫᱚ, ᱱᱚᱣᱟ ᱢᱟᱱᱣᱟ ᱡᱤᱭᱚᱱ, ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱢᱤᱫ ᱫᱚᱢ ᱜᱮᱵᱚᱱ ᱧᱟᱢ ᱠᱟᱜᱼᱟ᱾ ᱟᱨ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱢᱟ ᱩᱱᱤᱭᱟᱜ ᱠᱟᱹᱢᱤ ᱥᱮᱫ ᱟᱵᱚᱣᱟᱜ ᱢᱚᱱᱮ ᱠᱚᱵᱚᱱ ᱞᱟᱜᱟᱣᱟ ᱟᱨ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱮᱭᱟ᱾ ᱟᱨ ᱱᱚᱝᱠᱟ ᱞᱮᱠᱟᱛᱮ ᱩᱱᱤ ᱟᱵᱚ ᱵᱷᱚᱨ ᱟᱨᱮ ᱥᱟᱹᱦᱟᱹᱭ ᱵᱚᱱᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱮᱡ ᱵᱷᱤᱰᱤᱭᱳ ᱨᱮᱵᱚᱱ ᱧᱟᱯᱟᱢᱟ ᱟᱨ ᱤᱥᱥᱚᱨᱟᱜ ᱠᱟᱛᱷᱟ ᱠᱚᱵᱚᱱ ᱟᱸᱡᱚᱢᱟ᱾ ᱟᱞᱮᱭᱟᱜ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱟᱢᱟᱜ ᱢᱚᱱᱮ ᱨᱮᱭᱟᱜ ᱠᱟᱛᱷᱟ, ᱤᱥᱥᱚᱨ ᱫᱮᱣᱟ ᱥᱮᱣᱟᱭ ᱨᱮᱭᱟᱜ ᱠᱟᱛᱷᱟ ᱢᱟ ᱠᱚᱢᱮᱱᱴ ᱨᱮ ᱟᱢ ᱵᱟᱰᱟᱭ ᱦᱚᱪᱚ ᱞᱮᱢ᱾ ᱚᱠᱟ ᱠᱷᱚᱡ ᱟᱢᱮᱢ ᱧᱮᱞ ᱫᱟ ᱱᱚᱣᱟ ᱵᱷᱤᱰᱤᱭᱳ, ᱟᱢ ᱠᱚᱢᱮᱱᱴ ᱨᱮᱦᱚᱸ ᱵᱟᱰᱟᱭ ᱦᱚᱪᱚ ᱞᱮᱢ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱟᱜᱼᱟ, ᱛᱮᱦᱮᱧ ᱱᱚᱣᱟ ᱟᱢᱟᱜ ᱡᱤᱭᱚᱱ ᱫᱚ, ᱢᱮᱛᱟᱜ ᱢᱮ, ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱟᱢᱟᱜ ᱡᱤᱭᱚᱱ ᱫᱚ ᱟᱹᱣᱲᱤ ᱯᱟᱹᱛᱷᱟᱹᱣᱲᱤ ᱡᱮ ᱠᱤ ᱵᱟᱹᱧ ᱯᱟᱨᱚᱢ ᱦᱚᱪᱚᱣᱟᱜᱼᱟ, ᱵᱟᱹᱧ ᱦᱟᱱᱛᱮ ᱱᱟᱛᱮ ᱥᱚᱢᱚᱭ ᱵᱟᱹᱧ ᱵᱮᱨᱵᱟᱫ ᱛᱤᱧ, ᱤᱧᱟᱹᱜ ᱫᱟᱢᱟᱱᱟᱜ ᱥᱚᱢᱚᱭ ᱵᱟᱹᱧ ᱵᱮᱨᱵᱟᱫᱟ᱾ ᱱᱚᱣᱟ ᱟᱢ ᱯᱩᱥᱴᱟᱹᱣ ᱛᱮᱢ ᱵᱟᱰᱟᱭ ᱠᱟᱜᱼᱟ᱾ ᱢᱟ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱥᱤ ᱠᱤ᱾ ᱵᱟᱵᱟᱭ ᱵᱮᱱᱟᱣ ᱟᱠᱟᱫ ᱥᱚᱱᱟ ᱞᱮᱠᱟᱱ ᱜᱟᱲ᱾